ᱥᱟᱱᱟᱢ ᱠᱚᱜᱮ ᱡᱚᱦᱟᱨ, ᱥᱟᱱᱛᱟᱞᱤ ᱟᱲᱟᱝ ᱤᱭᱩᱴᱩᱵᱽ ᱪᱮᱱᱮᱞ ᱨᱮ ᱟᱛᱟᱝ ᱫᱟᱨᱟᱢ ᱯᱮᱭᱟ᱾ ᱛᱚᱵᱮ ᱟᱵᱚᱣᱟᱜ ᱱᱚᱣᱟ ᱪᱮᱱᱮᱞ ᱨᱮ ᱛᱷᱚᱲᱟ ᱫᱤᱱ ᱠᱷᱚᱱ ᱦᱟᱺᱰᱤ ᱟᱨ ᱯᱟᱹᱣᱨᱟᱹ, ᱱᱚᱣᱟ ᱡᱟᱦᱟᱸ ᱱᱟᱥᱟ ᱡᱤᱱᱤᱥ ᱠᱟᱱᱟ, ᱡᱟᱦᱟᱸ ᱵᱩᱵᱩᱞ ᱡᱤᱱᱤᱥ ᱠᱟᱱᱟ, ᱚᱱᱟ ᱵᱤᱨᱩᱫᱽ ᱨᱮ ᱵᱷᱤᱰᱤᱭᱳ ᱵᱮᱱᱟᱜ ᱠᱟᱱᱟ᱾ ᱱᱚᱝᱠᱟ ᱡᱮ ᱚᱱᱟ ᱫᱚ ᱵᱟᱵᱚᱱ ᱵᱮᱵᱚᱦᱟᱨ ᱢᱟ ᱟᱨ ᱵᱟᱵᱚᱱ ᱧᱩᱭ ᱢᱟ᱾ ᱟᱨ ᱚᱱᱟ ᱥᱟᱶᱛᱮ ᱱᱚᱝᱠᱟᱱᱟᱜ ᱵᱷᱤᱰᱤᱭᱳ ᱵᱮᱱᱟᱜ ᱠᱟᱱᱟ ᱡᱮ ᱡᱟᱦᱟᱸ ᱟᱵᱚ ᱨᱟᱹᱥᱠᱟᱹ ᱞᱟᱹᱜᱤᱫ ᱯᱟᱹᱨᱣᱟᱹ ᱥᱮ ᱦᱟᱺᱰᱤ ᱯᱟᱹᱨᱣᱟᱹ ᱵᱚᱱ ᱵᱮᱵᱚᱦᱟᱨᱮᱜᱼᱟ, ᱚᱱᱟ ᱵᱚᱫᱚᱞ ᱮᱴᱟᱜᱟᱜ ᱦᱚᱸ ᱟᱵᱚ ᱵᱚᱱ ᱵᱮᱵᱚᱦᱟᱨ ᱫᱟᱲᱮᱭᱟᱜᱼᱟ᱾ ᱟᱨ ᱱᱚᱝᱠᱟ ᱠᱟᱛᱮ ᱟᱵᱚ ᱵᱚᱱ ᱨᱟᱹᱥᱠᱟᱹ ᱫᱟᱲᱮᱭᱟᱜᱼᱟ᱾ ᱟᱨ ᱚᱱᱟ ᱥᱟᱶᱛᱮ ᱡᱟᱦᱟᱸ ᱦᱩᱞ ᱢᱟᱦᱟ ᱠᱚᱨᱮ ᱟᱨ ᱡᱟᱦᱟᱸ ᱟᱵᱚ ᱞᱟᱹᱜᱤᱫ ᱡᱤᱛᱠᱟᱹᱨ ᱢᱟᱦᱟ ᱠᱟᱱᱟ, ᱚᱱᱟ ᱠᱚᱨᱮ ᱦᱟᱺᱰᱤ ᱯᱟᱹᱨᱣᱟᱹ ᱫᱚ ᱵᱟᱵᱚᱱ ᱵᱮᱵᱚᱦᱟᱨ ᱢᱟ, ᱱᱚᱝᱠᱟᱱᱟᱜ ᱵᱷᱤᱰᱤᱭᱳ ᱵᱚᱱ ᱵᱮᱱᱟᱣ ᱮᱫᱟ᱾ ᱛᱚᱵᱮ ᱢᱤᱫ ᱵᱟᱨ ᱦᱚᱲ ᱱᱚᱣᱟ ᱠᱚ ᱢᱮᱱᱮᱜᱼᱟ ᱡᱮ ᱟᱢ ᱢᱟ ᱡᱚᱛᱚ ᱥᱚᱢᱚᱭ ᱜᱮ ᱦᱟᱺᱰᱤ ᱧᱩᱢ ᱢᱟᱱᱟᱭᱮᱫ ᱵᱚᱱᱟ, ᱛᱟᱦᱚᱞᱮ ᱦᱟᱺᱰᱤ ᱵᱚᱫᱚᱞ ᱫᱚ ᱟᱵᱚ ᱪᱮᱫ ᱵᱚᱱ ᱵᱮᱵᱚᱦᱟᱨᱟ? ᱟᱢᱮᱢ ᱢᱮᱱᱮᱜᱼᱟ ᱡᱮ ᱯᱮᱲᱟ ᱠᱚ ᱦᱤᱡᱩᱜ ᱨᱮᱦᱚᱸ ᱟᱢ ᱫᱚ ᱦᱟᱺᱰᱤ ᱛᱮᱫᱚ ᱟᱞᱚᱢ ᱢᱟᱱᱚᱛᱮᱭᱟ, ᱛᱟᱦᱚᱞᱮ ᱪᱮᱫ ᱛᱮᱢ ᱢᱟᱱᱚᱛᱮᱭᱟ? ᱪᱮᱫ ᱞᱮᱠᱟ ᱩᱱᱤ ᱫᱚᱢ ᱢᱟᱱᱚᱛ ᱫᱟᱲᱮᱭᱟᱭᱟ? ᱛᱚᱵᱮ ᱚᱱᱟ ᱵᱟᱵᱚᱛ ᱜᱮ ᱛᱮᱦᱮᱧ ᱵᱚ ᱜᱟᱞᱢᱟᱨᱟᱣᱟ ᱡᱮ ᱦᱟᱺᱰᱤ ᱛᱮ ᱡᱩᱫᱤ ᱵᱟᱵᱚᱱ ᱢᱟᱱᱚᱛ ᱠᱚᱣᱟ, ᱛᱚ ᱟᱵᱚ ᱪᱮᱫ ᱞᱮᱠᱟ ᱵᱚᱱ ᱩᱱᱠᱩ ᱵᱚᱱ ᱢᱟᱱᱚᱛ ᱫᱟᱲᱮᱭᱟᱠᱚᱣᱟ? ᱡᱩᱫᱤ ᱟᱹᱰᱤ ᱥᱟᱸᱜᱮ ᱯᱮᱲᱟ ᱠᱚ ᱦᱮᱡ ᱟᱠᱟᱱᱟ, ᱦᱚᱨᱚᱜ ᱯᱮᱲᱟ ᱥᱮ ᱚᱱᱠᱟ ᱪᱷᱟᱹᱴᱭᱟᱹᱨ ᱯᱮᱲᱟ ᱥᱮ ᱵᱷᱟᱸᱰᱟᱱ ᱯᱮᱲᱟ ᱥᱮ ᱟᱹᱰᱤ ᱨᱚᱠᱚᱢ ᱟᱵᱚᱣᱟᱜ ᱚᱲᱟᱜ ᱨᱮ ᱯᱚᱨᱚᱵᱽ ᱦᱩᱭᱩᱜ ᱠᱟᱱᱟ ᱥᱮ ᱚᱱᱠᱟᱱᱟᱜ ᱠᱟᱹᱢᱤ ᱦᱚᱨᱟ ᱦᱩᱭᱩᱜ ᱠᱟᱱᱟ, ᱛᱚᱵᱮ ᱪᱮᱫ ᱛᱮᱵᱚᱱ ᱢᱟᱱᱚᱛ ᱫᱟᱲᱮᱭᱟᱠᱚᱣᱟ? ᱛᱚᱵᱮ ᱦᱟᱺᱰᱤ ᱵᱮᱜᱚᱨ ᱮᱴᱟᱜᱟᱜ ᱛᱮᱦᱚᱸ ᱟᱵᱚ ᱯᱮᱲᱟ ᱵᱚᱱ ᱢᱟᱱᱚᱛ ᱫᱟᱲᱮᱭᱟᱠᱚᱣᱟ᱾ ᱡᱮᱛᱮ ᱠᱷᱚᱱ ᱢᱟᱲᱟᱝ ᱨᱮ ᱟᱵᱚ ᱱᱚᱣᱟ ᱵᱚᱱ ᱪᱚᱨᱪᱟ ᱞᱮᱜᱮ ᱡᱮ ᱦᱟᱺᱰᱤ ᱫᱚ ᱚᱠᱚᱭ ᱧᱩᱭᱮᱫᱼᱟ ᱟᱨ ᱚᱠᱚᱭ ᱫᱚ ᱵᱟᱠᱚ ᱧᱩᱭᱮᱫᱼᱟ᱾ ᱛᱚ ᱟᱵᱚ ᱵᱚᱱ ᱱᱚᱰᱮ ᱵᱚᱱ ᱧᱮᱞ ᱢᱟ ᱡᱮ ᱡᱟᱹᱥᱛᱤ ᱠᱟᱭᱛᱮ ᱦᱟᱺᱰᱤ ᱯᱟᱹᱨᱣᱟᱹ ᱫᱚ ᱵᱟᱵᱟ ᱦᱚᱲ ᱜᱮᱠᱚ ᱧᱩᱭᱮᱫᱼᱟ, ᱟᱭᱳ ᱦᱚᱲ ᱫᱚ ᱟᱹᱰᱤ ᱠᱚᱢ ᱠᱚ ᱧᱩᱭᱮᱫᱼᱟ᱾ ᱧᱩᱭᱮᱫ ᱨᱮᱦᱚᱸ ᱠᱚ ᱟᱹᱰᱤ ᱠᱚᱢ ᱠᱚ ᱧᱩᱭᱮᱫᱼᱟ᱾ ᱛᱚᱵᱮ ᱡᱩᱫᱤ ᱦᱟᱺᱰᱤ ᱯᱟᱹᱨᱣᱟᱹ ᱛᱮ ᱟᱵᱚ ᱟᱵᱚᱨᱮᱱ ᱯᱮᱲᱟ ᱵᱚ ᱢᱟᱱᱚᱛ ᱠᱚᱣᱟ, ᱛᱚᱵᱮ ᱱᱚᱣᱟ ᱫᱚ ᱟᱭᱳ ᱦᱚᱲᱟᱜ ᱚᱯᱚᱢᱟᱱ ᱦᱩᱭᱩᱜᱼᱟ᱾ ᱪᱮᱫᱟᱜ ᱥᱮ ᱜᱚᱜᱚ ᱦᱚᱲ ᱢᱟ ᱟᱢ ᱢᱟ ᱪᱮᱫ ᱦᱚᱸ ᱵᱟᱢ ᱮᱢᱟᱭ ᱠᱟᱱᱟ᱾ ᱯᱮᱲᱟᱭ ᱦᱮᱡ ᱮᱱᱟ, ᱦᱮᱡ ᱛᱟᱭᱚᱢ ᱟᱢ ᱫᱚ ᱦᱟᱺᱰᱤᱢ ᱩᱰᱩᱠ ᱠᱮᱜᱼᱟ, ᱡᱟᱦᱟᱸ ᱥᱮᱫ ᱠᱷᱚᱱ ᱢᱤᱫ ᱵᱳᱛᱚᱞ ᱥᱮ ᱢᱤᱫ ᱯᱟᱴ ᱥᱮ ᱵᱟᱨ ᱵᱳᱛᱚᱞᱮᱢ ᱟᱹᱜᱩ ᱠᱮᱜᱼᱟ, ᱟᱨ ᱟᱹᱜᱩ ᱠᱟᱛᱮ ᱩᱱᱠᱩ ᱯᱮᱲᱟᱢ ᱧᱩ ᱦᱚᱪᱚᱭᱮᱫ ᱠᱚᱣᱟ᱾ ᱩᱱᱠᱤᱱ ᱡᱩᱫᱤ ᱠᱤᱱ ᱦᱮᱡ ᱟᱠᱟᱱᱟ, ᱯᱩᱱᱭᱟ ᱯᱮᱲᱟ ᱡᱩᱫᱤ ᱠᱚ ᱦᱮᱡ ᱟᱠᱟᱱᱟ ᱵᱟᱨᱭᱟ ᱢᱚᱴᱚᱨ ᱥᱟᱭᱠᱮᱞ ᱛᱮ, ᱵᱟᱨᱭᱟ ᱫᱚ ᱵᱟᱵᱟ ᱦᱚᱲ, ᱵᱟᱨᱭᱟ ᱫᱚ ᱜᱚᱜᱚ ᱦᱚᱲ, ᱛᱚ ᱜᱚᱜᱚ ᱦᱚᱲ ᱫᱚ ᱟᱢ ᱢᱤᱫ ᱴᱷᱮᱱ ᱨᱮᱢ ᱫᱩᱲᱩᱵ ᱟᱠᱟᱫ ᱠᱤᱱᱟ, ᱟᱨ ᱵᱟᱵᱟ ᱦᱚᱲ ᱫᱚ ᱵᱷᱤᱛᱨᱤ ᱚᱲᱟᱜ ᱥᱮᱫ ᱤᱫᱤ ᱠᱟᱛᱮ ᱪᱟᱠᱷᱱᱟ ᱠᱚ ᱵᱮᱱᱟᱣ ᱠᱟᱛᱮ ᱩᱱᱠᱤᱱ ᱦᱟᱺᱰᱤ ᱧᱩ ᱦᱚᱪᱚᱭᱮᱫ ᱠᱤᱱᱟ᱾ ᱛᱟᱦᱚᱞᱮ ᱪᱮᱫ ᱜᱚᱜᱚ ᱦᱚᱲᱟᱜ ᱚᱯᱚᱢᱟᱱ ᱵᱟᱝ ᱦᱩᱭᱱᱟ? ᱜᱚᱜᱚ ᱦᱚᱲᱟᱜ ᱚᱯᱚᱢᱟᱱ ᱢᱟ ᱦᱩᱭᱮᱱ ᱜᱮ, ᱚᱱᱟ ᱥᱟᱶᱛᱮ ᱟᱢ ᱩᱱᱠᱩ ᱛᱟᱞᱟᱨᱮᱢ ᱵᱤᱵᱷᱮᱫ ᱠᱮᱜᱼᱟ ᱡᱮ ᱵᱟᱵᱟ ᱦᱚᱲ ᱞᱟᱹᱜᱤᱫ ᱫᱚ ᱡᱩᱫᱟᱹ ᱟᱨ ᱜᱚᱜᱚ ᱦᱚᱲ ᱞᱟᱹᱜᱤᱫ ᱫᱚ ᱡᱩᱫᱟᱹ᱾ ᱛᱚ ᱱᱚᱣᱟ ᱡᱟᱭᱜᱟ ᱨᱮ ᱟᱵᱚ ᱱᱤᱭᱟᱹ ᱵᱚᱱ ᱠᱟᱹᱢᱤ ᱫᱟᱲᱮ ᱠᱮᱭᱟ ᱡᱮ ᱱᱚᱣᱟ ᱡᱟᱭᱜᱟ ᱨᱮ ᱡᱩᱫᱤ ᱟᱵᱚ ᱪᱤᱱᱤ ᱨᱮᱱᱟᱜ ᱥᱚᱨᱵᱚᱛ ᱵᱮᱱᱟᱣ ᱠᱟᱛᱮ ᱥᱮ ᱥᱤᱸᱡᱚ ᱨᱮᱱᱟᱜ ᱥᱮ ᱡᱟᱦᱟᱱᱟᱜ ᱨᱮᱱᱟᱜ ᱚᱱᱠᱟᱱᱟᱜ ᱡᱩᱫᱤ ᱥᱚᱨᱵᱚᱛ ᱵᱮᱱᱟᱣ ᱠᱟᱛᱮ ᱵᱚᱱ ᱧᱩ ᱦᱚᱪᱚ ᱞᱮᱠᱚ ᱠᱷᱟᱡ, ᱛᱚ ᱩᱱᱤ ᱵᱟᱵᱟ ᱦᱚᱲ ᱦᱚᱸᱭ ᱧᱩᱭᱟ, ᱜᱚᱜᱚ ᱦᱚᱲ ᱦᱚᱸᱭ ᱧᱩᱭᱟ᱾ ᱛᱚ ᱥᱟᱱᱟᱢ ᱥᱟᱞᱟᱜ ᱟᱵᱚ ᱥᱚᱢᱟᱱ ᱵᱚ ᱵᱮᱵᱚᱦᱟᱨ ᱠᱮᱫᱟ, ᱟᱨ ᱚᱠᱚᱭᱴᱟᱜ ᱜᱮ ᱠᱚᱢ ᱵᱮᱥᱤ ᱵᱟᱠᱚ ᱦᱩᱭᱩᱜᱼᱟ ᱟᱨ ᱚᱠᱚᱭᱟᱜ ᱜᱮ ᱚᱯᱚᱢᱟᱱ ᱵᱟᱝ ᱦᱩᱭᱩᱜᱼᱟ᱾ ᱛᱚ ᱱᱚᱝᱠᱟ ᱚᱱᱟ ᱵᱟᱨᱭᱟ ᱯᱮᱭᱟ ᱯᱮᱲᱟ ᱦᱤᱡᱩᱜ ᱨᱮ, ᱚᱱᱠᱟ ᱜᱮ ᱡᱩᱫᱤ ᱟᱹᱰᱤ ᱥᱟᱸᱜᱮ ᱜᱮ ᱯᱮᱲᱟ ᱠᱚ ᱦᱮᱡ ᱮᱱᱟ, ᱱᱚᱝᱠᱟ ᱦᱚᱸ ᱡᱟᱦᱟᱸᱭ ᱠᱚ ᱠᱩᱠᱞᱤ ᱠᱚ ᱨᱟᱠᱟᱵᱟ ᱡᱮ ᱡᱩᱫᱤ ᱵᱟᱯᱞᱟ ᱠᱚᱨᱮ, ᱟᱹᱛᱩ ᱨᱮ ᱵᱟᱯᱞᱟ ᱢᱮᱱᱟᱜᱼᱟ ᱟᱨ ᱚᱸᱰᱮ ᱡᱩᱫᱤ ᱟᱵᱚ ᱚᱲᱟᱜ ᱨᱮ ᱵᱟᱦᱨᱮ ᱟᱹᱛᱩ ᱠᱷᱚᱡ ᱠᱚ ᱦᱮᱡ ᱟᱠᱟᱱᱟ ᱥᱮ ᱯᱮᱲᱟ ᱚᱲᱟᱜ ᱠᱷᱚᱡ ᱠᱚ ᱦᱮᱡ ᱟᱠᱟᱱᱟ, ᱵᱚᱞᱚᱭᱮᱱᱟ ᱠᱚ, 20ᱴᱤ 25ᱴᱤ ᱡᱩᱫᱤ ᱠᱚ ᱵᱚᱞᱚᱭᱮᱱᱟ, ᱛᱚ ᱩᱱ ᱜᱷᱟᱹᱲᱤᱡ ᱪᱮᱫ ᱛᱮᱢ ᱢᱟᱱᱚᱛᱮᱭᱟ? ᱡᱩᱫᱤ ᱴᱩᱠᱩᱡ ᱦᱟᱺᱰᱤᱢ ᱫᱚᱦᱚ ᱠᱟᱜ ᱠᱷᱟᱡ, ᱡᱩᱫᱤ ᱵᱚᱰᱚᱡ ᱦᱟᱺᱰᱤ ᱡᱩᱫᱤᱢ ᱫᱚᱦᱚ ᱠᱟᱜ ᱠᱷᱟᱡ, ᱪᱟᱣᱞᱮ ᱦᱟᱺᱰᱤ, ᱛᱚᱵᱮ ᱠᱷᱟᱱ ᱫᱚ ᱚᱱᱟ ᱛᱟᱝ ᱠᱟᱛᱮ ᱮᱢ ᱢᱤᱫ ᱜᱞᱟᱥ ᱠᱟᱛᱮ ᱥᱮ ᱵᱟᱨ ᱜᱞᱟᱥ ᱠᱟᱛᱮ ᱮᱢ ᱧᱩ ᱟᱠᱚᱣᱟ, ᱛᱚ ᱟᱢᱟᱜ ᱠᱷᱚᱨᱚᱪ ᱠᱚᱢ᱾ ᱛᱚ ᱚᱱᱟ ᱵᱚᱫᱚᱞ ᱟᱵᱚ ᱪᱮᱫ ᱛᱮᱵᱚᱱ ᱢᱟᱱᱚᱛ ᱫᱟᱲᱮᱭᱟᱠᱚᱣᱟ? ᱛᱚ ᱱᱚᱰᱮ ᱦᱚᱸ ᱡᱩᱫᱤ ᱟᱵᱚ ᱵᱚᱱ ᱧᱮᱞ ᱞᱮᱠᱷᱟᱡ ᱡᱮ ᱚᱱᱟ ᱡᱩᱫᱤ ᱦᱟᱺᱰᱤ ᱵᱚᱱ ᱫᱚᱦᱚᱭᱮᱜᱼᱟ, ᱛᱚ ᱚᱱᱟ ᱪᱟᱣᱞᱮ ᱱᱮᱛᱟᱨ, ᱦᱟᱺᱰᱤ ᱪᱟᱣᱞᱮ ᱦᱚᱸ ᱱᱮᱛᱟᱨ 20 ᱴᱟᱠᱟ ᱠᱷᱚᱱ ᱫᱚ ᱠᱚᱢ ᱫᱚ ᱵᱟᱹᱱᱩᱜᱼᱟ᱾ ᱛᱚ ᱚᱱᱟ 2 ᱠᱤᱞᱳ ᱥᱮ 3 ᱠᱤᱞᱳ ᱪᱟᱣᱞᱮ ᱦᱩᱭᱱᱟ, 60 ᱴᱟᱠᱟ ᱨᱮᱱᱟᱜ ᱪᱟᱣᱞᱮ, ᱚᱱᱟ ᱥᱟᱶᱛᱮ ᱟᱨᱦᱚᱸ ᱨᱟᱹᱱᱩ, ᱢᱟᱱᱮ 100 ᱴᱟᱠᱟ ᱫᱚ ᱢᱤᱫ ᱴᱩᱠᱩᱡ ᱨᱮ ᱟᱢᱟᱜ ᱠᱷᱚᱨᱚᱪᱚᱜ ᱠᱟᱱ ᱛᱟᱢᱟ᱾ ᱟᱨᱦᱚᱸ ᱚᱱᱟᱨᱮ ᱟᱨᱦᱚᱸ ᱢᱟᱲᱟᱝ ᱠᱷᱚᱱᱟᱜ ᱟᱨᱦᱚᱸ ᱢᱮᱦᱱᱚᱛ ᱢᱮᱱᱟᱜᱼᱟ, ᱟᱢᱟᱜ ᱮᱴᱟᱜᱟᱜ ᱠᱟᱹᱢᱤ ᱵᱟᱹᱜᱤ ᱠᱟᱛᱮ ᱟᱢ ᱚᱱᱟ ᱨᱮ ᱥᱚᱢᱚᱭᱮᱢ ᱞᱟᱜᱟᱣ ᱠᱟᱜᱼᱟ᱾ ᱛᱚᱵᱮ ᱟᱢ ᱥᱟᱱᱟᱢᱟᱜ ᱛᱮᱢ ᱦᱩᱫᱤᱥ ᱞᱮᱠᱷᱟᱡ ᱟᱢᱟᱜ 200 ᱴᱟᱠᱟ ᱚᱸᱰᱮ ᱟᱢ ᱠᱷᱚᱨᱚᱪᱚᱜ ᱠᱟᱱ ᱛᱟᱢᱟ ᱦᱟᱺᱰᱤ ᱫᱚᱦᱚ ᱨᱮ, ᱡᱩᱫᱤ ᱟᱢᱟᱜ ᱡᱟᱦᱟᱸ ᱢᱮᱦᱱᱚᱛ ᱠᱟᱱᱟ ᱚᱱᱟ ᱦᱚᱸ ᱡᱩᱫᱤᱢ ᱦᱤᱥᱟᱹᱵ ᱵᱟᱲᱟ ᱞᱮᱠᱷᱟᱱ᱾ ᱛᱚ 200 ᱡᱟᱭᱜᱟ ᱨᱮ ᱟᱢ ᱡᱩᱫᱤ 100 ᱨᱮᱱᱟᱜ ᱜᱮ ᱡᱩᱫᱤ ᱪᱤᱱᱤᱢ ᱟᱹᱜᱩ ᱞᱮᱠᱷᱟᱡ ᱟᱨ ᱚᱱᱟ ᱡᱩᱫᱤ ᱞᱮᱣᱦᱟ ᱠᱟᱛᱮᱢ ᱧᱩ ᱦᱚᱪᱚ ᱞᱮᱠᱚ ᱠᱷᱟᱡ, ᱟᱹᱰᱤ ᱜᱟᱱ ᱦᱚᱲᱮᱢ ᱧᱩ ᱦᱚᱪᱚ ᱠᱚᱣᱟ᱾ ᱟᱨ 200 ᱨᱮᱱᱟᱜ ᱡᱩᱫᱤᱢ ᱟᱹᱜᱩ ᱞᱮᱠᱷᱟᱡ ᱢᱟ ᱟᱨᱦᱚᱸ ᱟᱹᱰᱤ ᱰᱷᱮᱨ ᱦᱚᱲᱮᱢ ᱧᱩ ᱦᱚᱪᱚ ᱠᱚᱣᱟ᱾ ᱛᱚ ᱚᱱᱠᱟᱜᱮ ᱤᱧᱟᱹᱜ ᱢᱮᱱ ᱫᱚ ᱡᱮ ᱟᱵᱚ ᱟᱹᱛᱩ ᱨᱮ ᱡᱩᱫᱤ ᱵᱟᱯᱞᱟ ᱢᱮᱱᱟᱜᱼᱟ ᱟᱨ ᱵᱟᱦᱨᱮ ᱟᱹᱛᱩ ᱠᱷᱚᱱ ᱡᱩᱫᱤ ᱯᱮᱲᱟ ᱠᱚ ᱦᱮᱡ ᱟᱠᱟᱱᱟ, ᱛᱚᱵᱮ ᱟᱵᱚ ᱱᱚᱝᱠᱟ ᱵᱚᱱ ᱠᱟᱹᱢᱤ ᱫᱟᱲᱮᱭᱟᱜᱼᱟ ᱡᱮ ᱟᱵᱚ ᱩᱱᱠᱩ ᱚᱲᱟᱜ ᱵᱚᱱ ᱟᱫᱮᱨ ᱠᱚᱣᱟ ᱟᱨ ᱚᱸᱰᱮ ᱪᱤᱱᱤ ᱫᱟᱜ ᱵᱚᱱ ᱞᱮᱣᱦᱟᱭᱟ ᱟᱨ ᱚᱱᱟ ᱢᱤᱫ ᱜᱤᱞᱟᱹᱥ ᱠᱟᱛᱮ ᱵᱚᱱ ᱧᱩ ᱦᱚᱪᱚ ᱠᱚᱣᱟ᱾ ᱛᱚ ᱚᱱᱟ ᱨᱮᱫᱚ ᱱᱚᱝᱠᱟ ᱦᱩᱭᱩᱜᱼᱟ ᱡᱮ ᱟᱭᱳ ᱦᱚᱲ ᱯᱮᱲᱟ ᱠᱚ ᱦᱮᱡ ᱟᱠᱟᱱ ᱪᱟᱦᱮ ᱵᱟᱵᱟ ᱦᱚᱲ ᱯᱮᱲᱟ ᱠᱚ ᱦᱮᱡ ᱟᱠᱟᱱ, ᱥᱟᱱᱟᱢ ᱜᱮ ᱥᱚᱢᱟᱱ ᱢᱟᱱᱚᱛ ᱠᱚ ᱧᱟᱢᱟ ᱟᱨ ᱥᱟᱱᱟᱢ ᱜᱮ ᱨᱟᱹᱥᱠᱟᱹ ᱨᱮᱠᱚ ᱛᱟᱦᱮᱱᱟ᱾ ᱟᱨ ᱚᱠᱚᱭᱴᱟᱜ ᱥᱟᱞᱟᱜ ᱜᱮ ᱵᱟᱵᱚᱱ ᱛᱚᱯᱷᱟᱛ ᱞᱮᱜᱼᱟ ᱥᱮ ᱵᱤᱵᱷᱮᱫ ᱞᱮᱜᱼᱟ᱾ ᱢᱮᱱᱠᱷᱟᱱ ᱦᱟᱺᱰᱤ ᱡᱩᱫᱤ ᱵᱚᱱ ᱧᱩ ᱦᱚᱪᱚᱭᱮᱫ ᱠᱚᱣᱟ, ᱛᱚ ᱟᱹᱰᱤᱜᱟᱱ ᱟᱭᱳ ᱦᱚᱲ ᱥᱮ ᱜᱤᱫᱽᱨᱟᱹ ᱦᱚᱲ ᱵᱟᱠᱚ ᱧᱩᱭᱟ᱾ ᱛᱚ ᱮᱠᱮᱱ ᱵᱟᱵᱟ ᱦᱚᱲ ᱠᱚ ᱧᱩᱭᱟ ᱟᱨ ᱟᱭᱳ ᱦᱚᱲ ᱠᱚ ᱧᱩᱭᱟ, ᱡᱟᱦᱟᱸᱭ ᱵᱩᱲᱦᱤ ᱧᱚᱜ ᱠᱚ᱾ ᱢᱮᱱᱠᱷᱟᱱ ᱡᱟᱦᱟᱸᱭ ᱠᱩᱲᱤ ᱦᱚᱲ ᱟᱨ ᱦᱚᱯᱚᱱ ᱦᱚᱯᱚᱱ ᱜᱤᱫᱽᱨᱟᱹ, ᱩᱱᱠᱩ ᱢᱟᱛᱚ ᱵᱟᱠᱚ ᱧᱩᱭᱟ, ᱩᱱᱠᱩ ᱢᱟᱛᱚ ᱪᱮᱫ ᱦᱚᱸ ᱢᱟᱱᱚᱛ ᱵᱟᱠᱚ ᱧᱟᱢ ᱞᱮᱜᱼᱟ᱾ ᱚᱱᱟᱛᱮ ᱡᱩᱫᱤ ᱟᱵᱚ ᱡᱚᱛᱚ ᱦᱚᱲ ᱵᱚᱱ ᱢᱟᱱᱚᱛ ᱠᱚᱣᱟ, ᱛᱚ ᱵᱮᱥ ᱦᱩᱭᱩᱜᱼᱟ᱾ ᱚᱱᱟ ᱤᱭᱟᱹᱛᱮ ᱟᱵᱚ ᱫᱚ ᱥᱚᱨᱵᱚᱛ ᱫᱟᱜ ᱜᱮ ᱵᱚᱱ ᱧᱩ ᱦᱚᱪᱚ ᱞᱮᱠᱚ ᱠᱷᱟᱡ ᱚᱱᱟ ᱱᱟᱯᱟᱭᱚᱜᱼᱟ᱾ ᱚᱱᱟ ᱛᱮᱫᱚ ᱥᱟᱱᱟᱢ ᱦᱚᱲᱟᱜ ᱢᱟᱱᱚᱛ ᱦᱩᱭᱩᱜᱼᱟ᱾ ᱟᱨ ᱦᱟᱺᱰᱤ ᱡᱩᱫᱤᱢ ᱮᱢᱟᱭ ᱠᱟᱱᱟ, ᱛᱚ ᱢᱤᱫ ᱵᱟᱨ ᱦᱚᱲᱟᱜ ᱜᱮ ᱢᱟᱱᱚᱛ ᱦᱩᱭᱩᱜᱼᱟ, ᱵᱟᱫ ᱵᱟᱹᱠᱤ ᱫᱚ ᱴᱷᱤᱠ ᱵᱟᱠᱚ ᱵᱩᱡᱷᱟᱹᱣᱟ ᱜᱤᱫᱽᱨᱟᱹ ᱠᱚ᱾ ᱚᱱᱠᱟᱜᱮ ᱵᱟᱯᱞᱟ ᱨᱮᱦᱚᱸ ᱟᱵᱚ ᱚᱱᱟ ᱵᱚᱱ ᱠᱟᱹᱢᱤ ᱫᱟᱲᱮᱭᱟᱜᱼᱟ᱾ ᱦᱮᱸ, ᱤᱧ ᱱᱚᱣᱟᱧ ᱢᱮᱱᱮᱫᱼᱟ, ᱡᱩᱫᱤ ᱟᱹᱰᱤᱜᱮ ᱡᱟᱹᱨᱩᱲ ᱜᱮᱭᱟ, ᱡᱩᱫᱤ ᱵᱚᱱ ᱢᱮᱱᱮᱫᱼᱟ ᱡᱮ ᱦᱟᱺᱰᱤ ᱪᱚᱰᱚᱨ ᱡᱩᱫᱤ ᱟᱹᱰᱤᱜᱮ ᱡᱟᱹᱨᱩᱲ ᱜᱮᱭᱟ, ᱛᱟᱦᱚᱞᱮ ᱟᱵᱚ ᱪᱩᱠᱟᱹᱜ ᱨᱮᱵᱚᱱ ᱫᱚᱦᱚ ᱫᱟᱲᱮᱭᱟᱜᱼᱟ, ᱴᱷᱤᱞᱤ ᱨᱮᱵᱚᱱ ᱫᱚᱦᱚ ᱫᱟᱲᱮᱭᱟᱜᱼᱟ, ᱡᱟᱦᱟᱸ ᱪᱚᱰᱚᱨ ᱦᱟᱺᱰᱤ ᱠᱟᱱᱟ᱾ ᱟᱨ ᱚᱱᱟ ᱪᱷᱟᱰᱟ ᱠᱟᱛᱮ ᱡᱩᱫᱤ ᱪᱩᱠᱟᱹᱜ ᱨᱮᱵᱚᱱ ᱫᱚᱦᱚᱭ ᱠᱷᱟᱱ, ᱟᱹᱰᱤᱜᱟᱱ ᱪᱟᱣᱞᱮ ᱵᱟᱧᱪᱟᱜ ᱛᱟᱵᱚᱱᱟ, ᱨᱟᱹᱱᱩ ᱦᱚᱸ ᱵᱟᱧᱪᱟᱜ ᱛᱟᱵᱚᱱᱟ᱾ ᱛᱚ ᱚᱱᱟ ᱯᱩᱭᱥᱟᱹ ᱛᱮ ᱟᱵᱚ ᱪᱤᱱᱤ ᱵᱚᱱ ᱟᱹᱜᱩ ᱫᱟᱲᱮᱭᱟᱜᱼᱟ ᱟᱨ ᱥᱚᱨᱵᱚᱛ ᱵᱮᱱᱟᱣ ᱠᱟᱛᱮ ᱡᱮᱛᱮ ᱯᱮᱲᱟ ᱦᱚᱲ ᱵᱚᱱ ᱧᱩ ᱦᱚᱪᱚ ᱫᱟᱲᱮᱭᱟᱠᱚᱣᱟ᱾ ᱡᱩᱫᱤ ᱡᱟᱦᱟᱸᱭ ᱵᱷᱤᱛᱤᱨ ᱠᱚ ᱵᱚᱞᱚ ᱟᱠᱟᱱᱟ, ᱡᱟᱦᱟᱸᱭ ᱵᱟᱹᱦᱩ ᱛᱩᱞ ᱠᱚ ᱵᱚᱞᱚ ᱟᱠᱟᱱᱟ, ᱩᱱᱠᱩ ᱦᱚᱸ ᱥᱚᱨᱵᱚᱛ ᱫᱟᱜ ᱵᱚᱱ ᱧᱩ ᱦᱚᱪᱚ ᱫᱟᱲᱮᱭᱟᱠᱚᱣᱟ᱾ ᱟᱨ ᱡᱮᱛᱮ ᱯᱮᱲᱟ ᱦᱚᱲ ᱜᱮ ᱟᱵᱚ ᱥᱚᱨᱵᱚᱛ ᱫᱟᱜ ᱵᱚᱱ ᱧᱩ ᱦᱚᱪᱚ ᱫᱟᱲᱮᱭᱟᱠᱚᱣᱟ ᱢᱤᱫ ᱵᱟᱨ ᱜᱤᱞᱟᱹᱥ ᱠᱟᱛᱮ᱾ ᱛᱚ ᱤᱱᱟᱹ ᱛᱮᱫᱚ ᱥᱟᱱᱟᱢ ᱦᱚᱲᱟᱜ ᱢᱟᱱᱚᱛ ᱦᱩᱭᱩᱜᱼᱟ, ᱪᱟᱦᱮ ᱥᱮᱬᱟ ᱦᱚᱲᱮ ᱦᱮᱡ ᱟᱠᱟᱱ, ᱪᱟᱦᱮ ᱦᱚᱯᱚᱱ ᱦᱚᱲᱮ ᱦᱮᱡ ᱟᱠᱟᱱ, ᱥᱟᱱᱟᱢ ᱦᱚᱲᱟᱜ ᱢᱟᱱᱚᱛ ᱦᱩᱭᱩᱜᱼᱟ, ᱪᱟᱦᱮ ᱟᱭᱳ ᱦᱚᱲᱮ ᱦᱮᱡ ᱟᱠᱟᱱ, ᱪᱟᱦᱮ ᱵᱟᱵᱟ ᱦᱚᱲᱮ ᱦᱮᱡ ᱟᱠᱟᱱ᱾ ᱢᱮᱱᱠᱷᱟᱱ ᱡᱩᱫᱤ ᱦᱟᱺᱰᱤ ᱛᱮ ᱡᱩᱫᱤ ᱵᱚᱱ ᱢᱟᱱᱚᱛ ᱠᱚᱣᱟ, ᱛᱚ ᱮᱠᱮᱱ ᱵᱟᱵᱟ ᱦᱚᱲ ᱜᱮᱵᱚᱱ ᱢᱟᱱᱚᱛᱮᱫ ᱠᱚᱣᱟ᱾ ᱱᱚᱝᱠᱟ ᱠᱟᱛᱮ ᱟᱵᱚ ᱵᱟᱨ ᱦᱚᱲ ᱛᱟᱞᱟᱨᱮ ᱛᱚᱯᱷᱟᱛ ᱵᱚᱱ ᱡᱟᱱᱟᱢᱮᱜᱼᱟ, ᱵᱟᱨ ᱦᱚᱲ ᱛᱟᱞᱟᱨᱮ ᱵᱤᱵᱷᱮᱫ ᱵᱚᱱ ᱡᱟᱱᱟᱢᱮᱜᱼᱟ, ᱵᱟᱨ ᱦᱚᱲ ᱛᱟᱞᱟᱨᱮ ᱢᱤᱫᱴᱮᱱ ᱚᱱᱛᱚᱨ ᱵᱚᱱ ᱡᱟᱱᱟᱢᱮᱜᱼᱟ᱾ ᱛᱚ ᱱᱚᱝᱠᱟ ᱠᱟᱛᱮ ᱟᱵᱚᱣᱟᱜ ᱥᱚᱢᱟᱡᱽ ᱨᱮ ᱱᱟᱯᱟᱭ ᱵᱟᱝ ᱦᱩᱭᱩᱜᱼᱟ, ᱵᱟᱝ ᱦᱩᱭᱩᱜ ᱠᱟᱱᱟ ᱱᱟᱯᱟᱭ᱾ ᱵᱷᱟᱸᱰᱟᱱ ᱨᱮᱦᱚᱸ ᱟᱵᱚ ᱥᱚᱨᱵᱚᱛ ᱫᱟᱜ ᱛᱮᱵᱚᱱ ᱢᱟᱱᱚᱛ ᱫᱟᱲᱮᱭᱟᱠᱚᱣᱟ ᱦᱟᱺᱰᱤ ᱵᱚᱫᱚᱞ ᱛᱮ᱾ ᱱᱚᱝᱠᱟ ᱠᱟᱛᱮ ᱟᱵᱚ ᱡᱩᱫᱤ ᱥᱚᱨᱵᱚᱛ ᱛᱮᱵᱚᱱ ᱢᱟᱱᱚᱛ ᱠᱚᱣᱟ, ᱛᱚ ᱡᱚᱛᱚ ᱦᱚᱲᱟᱜ ᱢᱟᱱᱚᱛ ᱦᱩᱭᱩᱜᱼᱟ, ᱪᱟᱦᱮ ᱜᱤᱫᱽᱨᱟᱹ, ᱪᱟᱦᱮ ᱵᱟᱵᱟ ᱦᱚᱲ, ᱪᱟᱦᱮ ᱦᱟᱲᱟᱢ ᱦᱚᱲ, ᱪᱟᱦᱮ ᱟᱭᱳ ᱦᱚᱲ, ᱪᱟᱦᱮ ᱠᱩᱲᱤ ᱦᱚᱲ, ᱥᱟᱱᱟᱢ ᱦᱚᱲᱟᱜ ᱢᱟᱱᱚᱛ ᱢᱟ ᱦᱩᱭᱩᱜ ᱜᱮ᱾ ᱚᱱᱟ ᱥᱟᱶᱛᱮ ᱟᱵᱚ ᱥᱚᱢᱟᱡᱽ ᱨᱮ ᱵᱩᱞ ᱢᱟᱛᱟᱞ ᱠᱚ ᱠᱚᱢᱚᱜᱼᱟ᱾ ᱡᱩᱫᱤ ᱟᱵᱚ ᱩᱱᱤ ᱫᱚ ᱚᱸᱰᱮ ᱦᱟᱸᱜ ᱦᱟᱛᱟᱣ ᱠᱟᱛᱮ ᱩᱱᱟᱹᱜ ᱡᱟᱹᱥᱛᱤ ᱫᱚ ᱦᱟᱸᱜ ᱵᱟᱭ ᱧᱩᱭᱟ, ᱟᱨ ᱟᱢ ᱡᱩᱫᱤ ᱚᱲᱟᱜ ᱠᱷᱚᱱᱮᱢ ᱮᱢᱟᱭ ᱠᱟᱱᱟ, ᱛᱚ ᱟᱹᱰᱤ ᱡᱟᱹᱥᱛᱤ ᱩᱱᱤ ᱫᱚᱭ ᱵᱩᱞᱩᱜ ᱠᱟᱱᱟ᱾ ᱦᱟᱛᱟᱣ ᱠᱟᱛᱮ ᱢᱟ ᱧᱩᱭᱮᱫ ᱜᱮ, ᱥᱟᱶᱛᱮ ᱟᱢᱟᱜ ᱚᱲᱟᱜ ᱨᱮᱱᱟᱜ ᱦᱚᱸᱭ ᱧᱩᱭᱟ᱾ ᱚᱱᱟ ᱤᱭᱟᱹᱛᱮ ᱤᱧᱟᱹᱜ ᱢᱮᱱ ᱫᱚ, ᱡᱩᱫᱤ ᱟᱵᱚ ᱚᱲᱟᱜ ᱨᱮ ᱦᱟᱺᱰᱤ ᱵᱟᱵᱚᱱ ᱫᱚᱦᱚ ᱞᱮᱠᱷᱟᱡ, ᱡᱩᱫᱤ ᱪᱚᱰᱚᱨ ᱥᱩᱢᱩᱝ ᱜᱮᱵᱚᱱ ᱫᱚᱦᱚ ᱞᱮᱠᱷᱟᱡ, ᱟᱨ ᱡᱩᱫᱤ ᱟᱨ ᱱᱚᱣᱟ ᱛᱮᱵᱚᱱ ᱢᱟᱱᱚᱛ ᱞᱮᱠᱚ ᱠᱷᱟᱡ ᱥᱚᱨᱵᱚᱛ ᱛᱮ, ᱛᱚ ᱟᱹᱰᱤᱜᱟᱱ ᱱᱟᱯᱟᱭ ᱦᱩᱭᱩᱜᱼᱟ᱾ ᱟᱨ ᱟᱵᱚᱣᱟᱜ ᱥᱚᱢᱟᱡᱽ ᱨᱮ ᱡᱟᱦᱟᱸ ᱵᱩᱵᱩᱞ ᱟᱹᱲᱤᱥ ᱠᱟᱱᱟ, ᱚᱱᱟ ᱵᱩᱵᱩᱞ ᱟᱹᱲᱤᱥ ᱦᱚᱸ ᱪᱟᱵᱟᱜᱼᱟ ᱟᱨ ᱡᱚᱛᱚᱣᱟᱜ ᱱᱟᱯᱟᱭᱚᱜᱼᱟ᱾ ᱟᱨ ᱦᱟᱲᱟᱢ ᱵᱩᱲᱦᱤ ᱵᱟᱠᱚ ᱡᱷᱚᱜᱽᱲᱟᱜᱼᱟ, ᱜᱤᱫᱟᱹᱨ ᱯᱤᱫᱟᱹᱨ ᱥᱟᱞᱟᱜ ᱵᱟᱠᱚ ᱡᱷᱚᱜᱽᱲᱟᱜᱼᱟ, ᱟᱨ ᱟᱹᱰᱤᱜᱟᱱ ᱡᱷᱚᱜᱽᱲᱟ ᱠᱚᱦᱚᱸ ᱠᱚᱢᱚᱜᱼᱟ᱾ ᱟᱨ ᱚᱱᱟ ᱥᱟᱶᱛᱮ ᱟᱠᱚᱣᱟᱜ ᱜᱷᱟᱨᱚᱸᱡᱽ ᱞᱟᱹᱜᱤᱫ ᱠᱚ ᱫᱷᱮᱭᱟᱱᱟ, ᱟᱠᱚᱨᱮᱱ ᱜᱤᱫᱽᱨᱟᱹ ᱯᱟᱲᱦᱟᱣ ᱞᱟᱹᱜᱤᱫ ᱠᱚ ᱫᱷᱮᱭᱟᱱᱟ, ᱟᱨ ᱚᱱᱟ ᱥᱟᱶᱛᱮ ᱟᱠᱚᱣᱟᱜ ᱜᱷᱟᱨᱚᱸᱡᱽ, ᱟᱠᱚᱣᱟᱜ ᱯᱚᱨᱤᱵᱟᱨ ᱥᱩᱠ ᱥᱩᱞᱩᱠ ᱨᱮ ᱛᱟᱦᱮᱱᱟ᱾ ᱛᱚᱵᱮ ᱢᱟ ᱛᱮᱦᱮᱧᱟᱜ ᱵᱷᱤᱰᱤᱭᱳ ᱨᱮᱫᱚ ᱤᱱᱟᱹᱜ ᱜᱮ᱾ ᱢᱟ ᱥᱟᱱᱟᱢ ᱠᱚᱜᱮ ᱢᱩᱪᱟᱹᱫ ᱡᱚᱦᱟᱨ᱾